ᱡᱚᱦᱟᱨ ᱜᱮ ᱥᱟᱱᱟᱢ ᱠᱚ᱾ ᱛᱮᱦᱮᱧ ᱟᱨᱦᱚᱸ ᱚᱞ ᱪᱮᱢᱮᱫ ᱠᱷᱚᱱ ᱵᱚᱱ ᱧᱮᱞᱟ᱾ ᱡᱟᱦᱟᱸ ᱞᱮᱠᱟ ᱞᱟᱦᱟ ᱛᱮᱱᱟᱜ ᱵᱷᱤᱰᱤᱭᱳ ᱨᱮ ᱚᱞ ᱪᱮᱢᱮᱫ ᱠᱷᱚᱱ ᱡᱟᱦᱟᱸᱧ ᱫᱮᱠᱷᱟᱣ ᱞᱮᱫ ᱛᱟᱦᱮᱱᱚᱜ, ᱚᱱᱟ ᱨᱮᱫᱚ ᱮᱛᱚᱦᱚᱵ ᱥᱟᱦᱴᱟ ᱠᱷᱚᱱ ᱚ ᱛᱮ ᱟᱹᱲᱟᱹ ᱠᱚ ᱚᱠᱟ ᱞᱮᱠᱟ ᱜᱟᱵᱟᱱᱚᱜᱼᱟ, ᱚᱱᱟ ᱤᱫᱤ ᱠᱟᱛᱮᱧ ᱞᱟᱹᱭ ᱞᱮᱫ ᱛᱟᱦᱮᱱ᱾ ᱛᱮᱦᱮᱧ ᱫᱚ ᱱᱚᱰᱮ ᱨᱟᱦᱟ ᱟᱲᱟᱝ ᱚᱞ ᱟ ᱛᱮ ᱥᱮ ᱟ ᱟᱹᱭᱩᱨ ᱛᱮ ᱚᱠᱟ ᱞᱮᱠᱟᱱᱟᱜ ᱟᱹᱲᱟᱹ ᱠᱚ ᱵᱮᱱᱟᱜ ᱠᱟᱱᱟ ᱟᱨ ᱚᱱᱟ ᱚᱠᱟ ᱞᱮᱠᱟ ᱟᱲᱟᱝᱚᱜ ᱠᱟᱱᱟ, ᱚᱱᱟ ᱱᱚᱰᱮ ᱵᱚᱱ ᱧᱮᱞᱟ᱾ ᱥᱟᱱᱟᱢ ᱦᱚᱲ ᱠᱚᱜᱮ ᱵᱚᱱ ᱵᱟᱰᱟᱭᱟ, ᱚᱞ ᱪᱮᱢᱮᱫ ᱦᱚᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱟᱠᱟᱫᱟᱭ᱾ ᱫᱮᱞᱟ ᱮᱱᱠᱷᱟᱱ ᱛᱮᱦᱮᱧᱟᱜ ᱵᱷᱤᱰᱤᱭᱳ ᱨᱮ ᱱᱚᱰᱮ ᱯᱩᱭᱞᱩ ᱵᱚᱱ ᱧᱮᱞᱟ ᱟ ᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ᱾ ᱡᱟᱦᱟᱸ ᱞᱮᱠᱟ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ, ᱛᱤᱱᱟᱹᱝ ᱜᱟᱱ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱟᱹᱲᱟᱹ ᱢᱮᱱᱟᱜᱼᱟ᱾ ᱚᱱᱟ ᱠᱚᱫᱚ ᱟᱯᱮ ᱥᱟᱱᱟᱢ ᱠᱚᱛᱮ ᱜᱮ ᱯᱟᱲᱦᱟᱣ ᱥᱟᱸᱜᱮ ᱛᱟᱵᱚᱱ ᱯᱮ, ᱪᱮᱫ ᱞᱮᱠᱟ ᱵᱚᱱ ᱯᱟᱲᱦᱟᱣᱮᱫᱼᱟ ᱢᱮᱱᱛᱮ᱾ ᱱᱚᱣᱟ ᱞᱟᱛᱟᱨ ᱯᱟᱦᱴᱟ ᱨᱮ ᱡᱟᱦᱟᱸ ᱢᱟᱨᱟᱝ ᱢᱟᱨᱟᱝ ᱫᱷᱟᱨᱟ ᱟᱹᱲᱟᱹ ᱠᱚ ᱢᱮᱱᱟᱜᱼᱟ, ᱚᱱᱟᱜᱮ ᱱᱚᱰᱮᱧ ᱯᱟᱲᱦᱟᱣ ᱟᱸᱡᱚᱢ ᱟᱵᱚ ᱠᱟᱱᱟ᱾ ᱡᱟᱦᱟᱸ ᱞᱮᱠᱟ ᱱᱚᱰᱮ ᱵᱟᱱᱟᱢ ᱪᱤᱛᱟᱹᱨ ᱢᱤᱫᱴᱟᱝ ᱵᱚᱱ ᱧᱮᱞᱮᱜᱼᱟ, ᱵᱟᱱᱟᱢ ᱪᱤᱛᱟᱹᱨ ᱪᱮᱛᱟᱱ ᱨᱮ ᱡᱟᱦᱟᱸ ᱟᱹᱲᱟᱹ ᱠᱚ ᱚᱞ ᱟᱠᱟᱱᱟ, ᱚᱸᱰᱮ ᱠᱷᱚᱱᱤᱧ ᱯᱟᱲᱦᱟᱣ ᱟᱵᱚ ᱠᱟᱱᱟ᱾ ᱵᱟᱵᱟ, ᱳᱵ ᱟ, ᱳᱵ ᱟ, ᱵᱟᱵᱟ, ᱫᱟᱫᱟ, ᱩᱫ ᱟ, ᱩᱫ ᱟ, ᱫᱟᱫᱟ, ᱫᱟᱠᱟ, ᱩᱫ ᱟ, ᱟᱠ ᱟ, ᱫᱟᱠᱟ, ᱠᱟᱡᱟ, ᱟᱠ ᱟ, ᱟᱡ ᱟ, ᱠᱟᱡᱟ᱾ ᱤᱱᱟᱹ ᱛᱟᱭᱚᱢ ᱚᱱᱟ ᱞᱟᱛᱟᱨ ᱨᱮ ᱚᱞ ᱟᱠᱟᱱᱟ ᱵᱟᱱᱟᱢ, ᱳᱵ ᱟ, ᱮᱱ ᱟ, ᱟᱢ, ᱵᱟᱱᱟᱢ, ᱢᱟᱨᱟᱜ, ᱟᱢ ᱟ, ᱤᱨ ᱟ, ᱚᱜ, ᱢᱟᱨᱟᱜ, ᱡᱟᱞᱟᱢ, ᱟᱡ ᱟ, ᱚᱞ ᱟ, ᱟᱢ, ᱡᱟᱞᱟᱢ, ᱞᱟᱢᱟᱜ, ᱚᱞ ᱟ, ᱟᱢ ᱟ, ᱚᱜ, ᱞᱟᱢᱟᱜ᱾ ᱱᱚᱜᱼᱚᱭ ᱱᱚᱝᱠᱟ᱾ ᱟᱨ ᱱᱚᱣᱟ ᱡᱟᱦᱟᱸᱧ ᱯᱟᱲᱦᱟᱣ ᱠᱮᱫ, ᱚᱱᱟ ᱠᱷᱚᱱ ᱪᱮᱛᱟᱱ ᱨᱮ ᱡᱟᱦᱟᱸ ᱠᱟᱹᱴᱤᱡ ᱠᱟᱹᱴᱤᱡ ᱟᱹᱲᱟᱹ ᱠᱚ ᱚᱞ ᱟᱠᱟᱱᱟ, ᱚᱱᱟ ᱠᱚᱫᱚ ᱟᱯᱮ ᱥᱟᱱᱟᱢ ᱠᱚᱛᱮ ᱯᱟᱲᱦᱟᱣ ᱛᱟᱵᱚᱱ ᱯᱮ, ᱡᱮ ᱨᱟᱦᱟ ᱟᱲᱟᱝ ᱚᱞ ᱟ ᱛᱮ ᱟᱹᱲᱟᱹ ᱠᱚ ᱚᱠᱟ ᱞᱮᱠᱟ ᱜᱟᱞᱟᱝ ᱜᱟᱵᱟᱱᱚᱜ ᱠᱟᱱᱟ, ᱨᱟᱦᱟ ᱟᱲᱟᱝ ᱟ ᱛᱮ ᱟᱹᱭᱩᱨ ᱠᱟᱛᱮ ᱟᱨ ᱵᱟᱝ ᱠᱮᱪᱮᱫ ᱟᱲᱟᱝ ᱚᱞ ᱛᱟᱭᱚᱢ ᱨᱟᱦᱟ ᱟᱲᱟᱝ ᱚᱞ ᱟ ᱛᱟᱦᱮᱸ ᱠᱟᱛᱮ᱾ ᱤᱱᱟᱹ ᱛᱟᱭᱚᱢ ᱱᱚᱰᱮ ᱞᱟᱛᱟᱨ ᱨᱮᱵᱚᱱ ᱧᱮᱞᱟ, ᱟᱢ ᱟᱨ ᱤᱧ ᱟᱞᱟᱝ ᱵᱟᱱᱟ ᱦᱚᱲ ᱵᱟᱞᱟᱝ ᱫᱟᱬᱟᱱᱟ, ᱵᱟᱞᱟᱝ ᱫᱟᱯᱟᱞᱟ, ᱨᱚᱲ ᱞᱟᱝ ᱟᱸᱡᱚᱢᱟ, ᱦᱚᱨ ᱞᱟᱝ ᱛᱟᱲᱟᱢᱟ᱾ ᱤᱱᱟᱹ ᱛᱟᱭᱚᱢ ᱞᱟᱛᱟᱨ ᱨᱮ ᱡᱟᱦᱟᱸ ᱚᱱᱚᱬᱦᱮ ᱨᱮᱱᱟᱜ ᱠᱷᱚᱫ ᱞᱮᱠᱟ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ, ᱵᱟᱱᱟ ᱫᱟᱨᱟᱭ ᱠᱟᱱᱟ, ᱨᱟᱱᱚᱭ ᱨᱟᱨᱟᱜ ᱠᱟᱱᱟ, ᱵᱟᱦᱟ ᱵᱟᱦᱟᱜ ᱠᱟᱱᱟ, ᱥᱚ ᱢᱚᱦᱠᱟᱜ ᱠᱟᱱᱟ᱾ ᱤᱱᱟᱹ ᱛᱟᱭᱚᱢ ᱟᱨᱮᱭᱟᱱᱟᱜ ᱥᱟᱦᱴᱟ ᱨᱮᱵᱚᱱ ᱧᱮᱞᱟ, ᱱᱚᱰᱮ ᱫᱚ ᱠᱟᱛᱷᱟ ᱞᱮᱠᱟ ᱛᱮᱜᱮ ᱢᱮᱱᱟᱜ ᱟᱠᱟᱫᱼᱟ, ᱚᱱᱟᱜᱮ ᱱᱚᱰᱮᱧ ᱯᱟᱲᱦᱟᱣ ᱟᱸᱡᱚᱢ ᱟᱯᱮ ᱠᱟᱱᱟ, ᱡᱟᱦᱟᱸᱭ ᱠᱚ ᱯᱟᱲᱦᱟᱣ ᱯᱮ ᱪᱮᱫᱚᱜ ᱠᱟᱱᱟ ᱩᱱᱠᱩ ᱠᱚ ᱞᱟᱹᱜᱤᱫ᱾ ᱟᱜ ᱥᱟᱨ, ᱤᱧᱟᱹᱜ ᱟᱜ ᱥᱟᱨ, ᱟᱢ ᱤᱧᱟᱹᱜ ᱟᱜ ᱥᱟᱨ ᱟᱞᱚᱢ ᱥᱟᱵᱟ, ᱟᱢᱟᱜ ᱟᱜ ᱥᱟᱨ ᱤᱧ ᱵᱟᱹᱧ ᱥᱟᱵᱟ᱾ ᱯᱚᱛᱚᱵ, ᱤᱧᱟᱹᱜ ᱯᱚᱛᱚᱵ, ᱤᱧ ᱤᱧᱟᱹᱜ ᱯᱚᱛᱚᱵ ᱤᱧ ᱯᱟᱲᱦᱟᱣᱮᱜᱼᱟ, ᱟᱢ ᱟᱢᱟᱜ ᱯᱚᱛᱚᱵ ᱮᱢ ᱯᱟᱲᱦᱟᱣᱮᱜᱼᱟ᱾ ᱤᱱᱟᱹ ᱞᱟᱛᱟᱨ ᱨᱮᱱᱟᱜ ᱯᱚᱫ ᱵᱚᱱ ᱧᱮᱞᱟ᱾ ᱤᱧᱤᱧ ᱚᱞᱚᱜ ᱠᱟᱱᱟ, ᱟᱢᱮᱢ ᱚᱞᱚᱜ ᱠᱟᱱᱟ, ᱫᱟᱥᱢᱟ ᱛᱮ ᱚᱞᱚᱜ ᱠᱟᱱᱟ, ᱟᱵᱚ ᱡᱚᱛᱚ ᱦᱚᱲ ᱵᱚ ᱚᱞᱚᱜ ᱠᱟᱱᱟ, ᱚᱞ ᱠᱚᱵᱚ ᱯᱟᱲᱦᱟᱣᱮᱜᱼᱟ, ᱨᱚᱲ ᱠᱚᱦᱚᱸ ᱵᱚ ᱮᱛᱚᱭᱮᱜᱼᱟ᱾ ᱤᱱᱟᱹ ᱞᱟᱛᱟᱨ ᱨᱮᱱᱟᱜ ᱯᱚᱫ ᱵᱚᱱ ᱧᱮᱞᱟ᱾ ᱢᱟᱦᱟ ᱦᱟᱲᱟᱢ ᱚᱞᱚᱜ ᱵᱟᱭ ᱵᱟᱰᱟᱭ ᱛᱮ ᱨᱚᱲ ᱦᱚᱸ ᱵᱟᱭ ᱩᱭᱦᱟᱹᱨ ᱦᱚᱫᱟ, ᱨᱚᱲ ᱦᱚᱸ ᱵᱟᱭ ᱨᱚᱲ ᱜᱟᱱᱟ᱾ ᱚᱞᱚᱜ ᱵᱟᱝ ᱵᱟᱰᱟᱭ ᱦᱚᱲ ᱫᱚ ᱡᱟᱦᱟᱱᱟᱜ ᱦᱚᱸ ᱵᱟᱠᱚ ᱩᱭᱦᱟᱹᱨ ᱡᱚᱝᱟ᱾ ᱟᱨ ᱢᱩᱪᱟᱹᱫ ᱩᱛᱟᱹᱨ ᱥᱮ ᱞᱟᱛᱟᱨ ᱩᱛᱟᱹᱨ ᱨᱮᱱᱟᱜ ᱚᱱᱚᱬᱦᱮ ᱞᱮᱠᱟᱱ ᱠᱷᱚᱫᱟᱜ ᱫᱚᱵᱚᱱ ᱧᱮᱞᱟ, ᱚᱱᱟ ᱫᱚ ᱦᱩᱭᱩᱜ ᱠᱟᱱᱟ, ᱚᱞᱚᱜ ᱯᱚᱲᱦᱚᱱ ᱰᱟᱦᱟᱨ ᱠᱟᱱᱟ ᱦᱚᱲ ᱦᱚᱯᱚᱱᱟᱜ ᱢᱟᱨᱟᱝ ᱰᱟᱦᱟᱨ, ᱚᱠᱚᱭ ᱚᱱᱟ ᱵᱟᱭ ᱯᱟᱸᱡᱟᱭᱟ, ᱚᱠᱟ ᱦᱚᱸ ᱵᱟᱭ ᱵᱟᱰᱟᱭ ᱡᱚᱝᱟ᱾ ᱤᱱᱟᱹ ᱛᱟᱭᱚᱢ 10 ᱟᱱᱟᱜ ᱥᱟᱦᱴᱟ ᱨᱮᱱᱟᱜ ᱚᱞ ᱵᱚᱱ ᱧᱮᱞᱟ᱾ ᱱᱚᱰᱮ ᱫᱚ ᱨᱟᱦᱟ ᱟᱲᱟᱝ ᱤ ᱛᱮ ᱜᱟᱞᱟᱝ ᱜᱟᱵᱟᱱᱚᱜ ᱠᱟᱱ ᱟᱹᱲᱟᱹ ᱠᱚ ᱢᱮᱱᱟᱜᱼᱟ᱾ ᱨᱟᱦᱟ ᱟᱲᱟᱝ ᱤ ᱛᱮ ᱮᱛᱚᱦᱚᱵ ᱟᱠᱟᱱ ᱟᱹᱲᱟᱹ ᱠᱚ ᱟᱨ ᱵᱟᱝ ᱠᱮᱪᱮᱫ ᱟᱲᱟᱝ ᱚᱞ ᱛᱟᱭᱚᱢ ᱚᱱᱟᱨᱮ ᱨᱟᱦᱟ ᱟᱲᱟᱝ ᱤ ᱡᱟᱯᱟᱜ ᱠᱟᱛᱮ ᱚᱱᱟ ᱟᱹᱲᱟᱹ ᱠᱚ ᱚᱠᱟ ᱞᱮᱠᱟᱱᱟᱜ ᱟᱹᱲᱟᱹ ᱠᱚ ᱜᱟᱞᱟᱝ ᱜᱟᱵᱟᱱᱚᱜ ᱠᱟᱱᱟ ᱟᱨ ᱚᱱᱟ ᱟᱹᱲᱟᱹ ᱠᱚ ᱚᱠᱟ ᱞᱮᱠᱟ ᱟᱲᱟᱝᱚᱜ ᱠᱟᱱᱟ, ᱚᱱᱟ ᱱᱚᱰᱮ ᱢᱮᱱᱟᱜᱼᱟ᱾ ᱪᱮᱛᱟᱱ ᱯᱟᱦᱴᱟ ᱫᱚ ᱡᱟᱦᱟᱸ ᱢᱮᱱᱟᱜᱼᱟ, ᱚᱱᱟ ᱫᱚ ᱟᱯᱮ ᱯᱟᱲᱦᱟᱣ ᱛᱟᱵᱚᱱ ᱯᱮ, ᱡᱟᱦᱟᱸᱭ ᱠᱚᱯᱮ ᱪᱮᱫᱚᱜ ᱠᱟᱱᱟ᱾ ᱤᱧ ᱫᱚ ᱱᱚᱣᱟ ᱞᱟᱛᱟᱨ ᱯᱟᱦᱴᱟ ᱡᱟᱦᱟᱸ ᱢᱟᱨᱟᱝ ᱢᱟᱨᱟᱝ ᱟᱹᱲᱟᱹ ᱢᱮᱱᱟᱜᱼᱟ ᱟᱨ ᱵᱟᱝ ᱡᱟᱦᱟᱸ ᱠᱟᱛᱷᱟ ᱞᱮᱠᱟᱛᱮ ᱥᱮ ᱯᱚᱫ ᱞᱮᱠᱟᱛᱮ ᱚᱞ ᱟᱠᱟᱱᱟ, ᱚᱱᱟᱜᱤᱧ ᱯᱟᱲᱦᱟᱣ ᱟᱵᱚ ᱠᱟᱱᱟ᱾ ᱯᱤᱯᱤᱲᱤᱭᱟᱹᱝ ᱪᱮᱛᱟᱱ ᱡᱟᱦᱟᱸ ᱟᱹᱲᱟᱹ ᱠᱚ ᱢᱮᱱᱟᱜᱼᱟ, ᱚᱱᱟᱧ ᱯᱟᱲᱦᱟᱣᱮᱫᱼᱟ᱾ ᱥᱤᱯᱤ, SIFI ᱥᱤᱯᱤ, ᱞᱤᱯᱤ, OLIFI ᱞᱤᱯᱤ, ᱛᱤᱞᱤ, OTIOLI ᱛᱤᱞᱤ, ᱵᱤᱞᱤ, OPIOLI ᱵᱤᱞᱤ᱾ ᱤᱱᱟᱹ ᱞᱟᱛᱟᱨ ᱨᱮ ᱯᱤᱯᱤᱲᱤᱭᱟᱹᱝ, FIFI ᱮᱲᱤ ᱩᱭᱟ ᱜᱟᱹᱦᱞᱟᱹ ᱴᱩᱰᱟᱹᱜ ᱚᱝ, ᱯᱤᱯᱤᱲᱤᱭᱟᱹᱝ᱾ ᱱᱚᱰᱮ ᱭᱟᱹᱝ ᱛᱤᱱ ᱡᱚᱦᱚᱜ ᱢᱮᱱᱚᱜ ᱠᱟᱱᱟ, ᱚᱸᱰᱮ ᱫᱚ ᱜᱟᱹᱦᱞᱟᱹ ᱜᱮ ᱟᱲᱟᱝᱚᱜ ᱠᱟᱱ ᱠᱷᱟᱹᱛᱤᱨ ᱛᱮ ᱚᱸᱰᱮ ᱫᱚ ᱜᱟᱹᱦᱞᱟᱹ ᱴᱩᱰᱟᱹᱜ ᱢᱮᱱᱟᱜᱼᱟ᱾ ᱤᱱᱟᱹ ᱛᱟᱭᱚᱢ ᱢᱮᱱᱟᱜᱼᱟ ᱤᱯᱤᱯᱤᱭᱟᱹᱝ, ᱯᱤᱯᱤᱲᱤᱭᱟᱹᱝ, ᱤᱯᱤᱯᱤᱭᱟᱹᱝ᱾ ᱟᱨ ᱚᱱᱟ ᱞᱟᱛᱟᱨ ᱨᱮ ᱚᱞ ᱟᱠᱟᱱᱟ ᱨᱤᱪᱤ, ᱛᱤᱨᱯᱤ, ᱥᱤᱞᱯᱤᱧ᱾ ᱤᱱᱟᱹ ᱞᱟᱛᱟᱨ ᱨᱮᱱᱟᱜ ᱵᱚᱱ ᱯᱟᱲᱦᱟᱣᱟ, ᱰᱟᱹᱨᱤ ᱠᱤᱱ ᱟᱹᱛᱤᱧ ᱠᱟᱱᱟ, ᱛᱟᱥᱟᱫ ᱠᱤᱱ ᱡᱚᱢᱮᱜᱼᱟ, ᱰᱟᱹᱨᱤ ᱫᱚ ᱟᱵᱚᱨᱤᱱ ᱠᱟᱹᱢᱤ ᱠᱚ, ᱩᱱᱠᱤᱱ ᱵᱟᱵᱚ ᱵᱤᱥᱤᱞ ᱠᱤᱱᱟ᱾ ᱟᱨ ᱱᱚᱣᱟ ᱥᱟᱦᱴᱟ ᱨᱮ ᱢᱩᱪᱟᱹᱫ ᱩᱛᱟᱹᱨ ᱨᱮᱫᱚ ᱚᱞ ᱟᱠᱟᱱᱟ ᱚᱱᱚᱬᱦᱮ ᱠᱷᱚᱫ ᱞᱮᱠᱟᱛᱮ, ᱨᱤᱪᱤ ᱨᱤᱯᱤ ᱨᱤᱯᱤ, ᱪᱤᱞᱤᱢ ᱦᱟᱞᱚᱭᱮ ᱞᱟᱹᱜᱤᱫ? ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ᱾ ᱤᱱᱟᱹ ᱛᱟᱭᱚᱢ 11 ᱥᱟᱦᱴᱟ ᱨᱮᱵᱚᱱ ᱧᱮᱞᱟ, ᱠᱟᱭᱨᱟ ᱵᱤᱞᱤ ᱟᱠᱟᱱᱟ, ᱠᱟᱭᱨᱟ ᱵᱤᱞᱤ ᱟᱹᱰᱤ ᱥᱤᱵᱤᱞᱟ, ᱫᱟᱹᱞ ᱟᱨ ᱫᱟᱠᱟ ᱦᱚᱸ ᱟᱹᱰᱤ ᱥᱤᱵᱤᱞᱟ᱾ ᱤᱧ ᱟᱭᱳᱭ ᱠᱟᱹᱢᱤ ᱠᱟᱱᱟ, ᱫᱟᱹᱞ ᱮ ᱨᱤᱨᱤᱫ ᱠᱟᱱᱟ᱾ ᱤᱧ ᱵᱟᱵᱟ ᱦᱚᱸᱭ ᱠᱟᱹᱢᱤ ᱠᱟᱱᱟ, ᱩᱱᱤ ᱫᱚᱭ ᱪᱟᱪᱟᱥ ᱠᱟᱱᱟ᱾ ᱦᱚᱲ ᱠᱚ ᱠᱟᱹᱢᱤ ᱠᱟᱱᱟ, ᱦᱟᱥᱟ ᱠᱚ ᱥᱤᱭᱮᱜᱼᱟ, ᱤᱛᱟᱹ ᱠᱚ ᱮᱨᱮᱜᱼᱟ, ᱤᱛᱟᱹ ᱠᱚ ᱚᱢᱚᱱᱚᱜ ᱠᱟᱱᱟ᱾ ᱟᱨ ᱱᱚᱣᱟ ᱥᱟᱦᱴᱟ ᱨᱮᱱᱟᱜ ᱞᱟᱛᱟᱨ ᱯᱟᱦᱴᱟ ᱨᱮ ᱚᱞ ᱟᱠᱟᱱᱟ, ᱟᱵᱚ ᱦᱚᱸᱵᱚ ᱠᱟᱹᱢᱤᱭᱟ, ᱡᱚᱢᱟᱜ ᱵᱚ ᱡᱚ ᱚᱪᱚᱭᱟ, ᱟᱫᱚ ᱵᱚ ᱜᱚᱫᱟ ᱟᱨ ᱵᱚ ᱡᱚᱢᱟ᱾ ᱟᱵᱚ ᱫᱚ ᱚᱞ ᱦᱚᱸᱵᱚ ᱚᱞᱚᱜᱼᱟ, ᱠᱟᱹᱢᱤ ᱦᱚᱸᱵᱚ ᱠᱟᱹᱢᱤᱭᱟ, ᱟᱹᱠᱤᱞ ᱵᱚ ᱦᱟᱨᱟ ᱡᱚᱝᱟ, ᱡᱚᱢᱟᱜ ᱵᱚ ᱟᱨᱡᱟᱣ ᱡᱚᱝᱟ᱾ ᱟᱨ ᱱᱚᱣᱟ ᱥᱟᱦᱴᱟ ᱨᱮ ᱞᱟᱛᱟᱨ ᱩᱛᱟᱹᱨ ᱨᱮᱫᱚ ᱚᱞ ᱟᱠᱟᱱᱟ, ᱪᱟᱥ ᱠᱟᱹᱢᱤ ᱥᱟᱹᱨᱤ ᱠᱟᱹᱢᱤ, ᱚᱱᱟ ᱫᱚ ᱵᱟᱵᱚ ᱵᱟᱹᱜᱤᱭᱟ, ᱚᱱᱟ ᱤᱠᱤᱡ ᱚᱞᱚᱜ ᱠᱟᱹᱢᱤ ᱛᱤᱥ ᱦᱚᱸ ᱵᱟᱵᱚ ᱦᱤᱲᱤᱧᱟ᱾ ᱤᱱᱟᱹ ᱛᱟᱭᱚᱢ 12 ᱥᱟᱦᱴᱟ ᱨᱮᱵᱚᱱ ᱧᱮᱞᱟ, ᱱᱚᱰᱮ ᱫᱚ ᱨᱟᱦᱟ ᱟᱲᱟᱝ ᱚᱞ ᱩ ᱛᱮ ᱜᱟᱞᱟᱝ ᱜᱟᱵᱟᱱ ᱟᱠᱟᱱ ᱟᱹᱲᱟᱹ ᱠᱚ ᱢᱮᱱᱟᱜᱼᱟ᱾ ᱨᱟᱦᱟ ᱟᱲᱟᱝ ᱚᱞ ᱩ ᱛᱮ ᱟᱹᱭᱩᱨ ᱠᱟᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ ᱟᱨ ᱠᱮᱪᱮᱫ ᱟᱲᱟᱝ ᱚᱞ ᱨᱮ ᱨᱟᱦᱟ ᱟᱲᱟᱝ ᱚᱞ ᱩ ᱞᱟᱜᱟᱣ ᱠᱟᱛᱮ ᱚᱠᱟ ᱞᱮᱠᱟᱱ ᱟᱹᱲᱟᱹ ᱠᱚ ᱜᱟᱞᱟᱝ ᱜᱟᱵᱟᱱᱚᱜ ᱠᱟᱱᱟ, ᱚᱱᱟ ᱱᱚᱰᱮ ᱜᱩᱨᱩ ᱜᱚᱢᱠᱮ ᱫᱮᱠᱷᱟᱣ ᱟᱠᱟᱫ ᱵᱚᱱᱟ᱾ ᱪᱮᱛᱟᱱ ᱨᱮ ᱡᱟᱦᱟᱸ ᱠᱟᱹᱴᱤᱡ ᱫᱷᱟᱨᱟ ᱚᱞ ᱠᱚ ᱚᱞ ᱟᱠᱟᱱᱟ, ᱚᱱᱟ ᱠᱚᱫᱚ ᱟᱯᱮ ᱯᱟᱲᱦᱟᱣ ᱛᱟᱵᱚᱱ ᱯᱮ᱾ ᱞᱟᱛᱟᱨ ᱨᱮ ᱡᱟᱦᱟᱸ ᱞᱟᱹᱴᱩ ᱫᱷᱟᱨᱟ ᱚᱞ ᱠᱚ ᱢᱮᱱᱟᱜᱼᱟ, ᱚᱱᱟ ᱫᱚ ᱱᱚᱰᱮᱧ ᱯᱟᱲᱦᱟᱣ ᱟᱸᱡᱚᱢ ᱟᱵᱚ ᱠᱟᱱᱟ᱾ ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱦᱟᱹᱠᱩ, ᱤᱦ ᱟ ᱜᱟᱹᱦᱞᱟᱹ ᱴᱩᱰᱟᱹᱜ ᱟᱠ ᱩ, ᱠᱩ, ᱦᱟᱹᱠᱩ᱾ ᱠᱩᱪᱩ, ᱟᱠ ᱩ ᱩᱪ ᱩ, ᱠᱩᱪᱩ᱾ ᱢᱩᱪᱩ, ᱟᱢ ᱩ ᱩᱪ ᱩ, ᱢᱩᱪᱩ᱾ ᱪᱩᱴᱩ, ᱩᱪ ᱩ ᱚᱴ ᱩ, ᱪᱩᱴᱩ᱾ ᱞᱩᱛᱩᱨ, ᱚᱞ ᱩ ᱚᱛ ᱩ ᱤᱨ, ᱞᱩᱛᱩᱨ᱾ ᱞᱩᱯᱩᱝ, ᱚᱞ ᱩ ᱮᱯ ᱩ ᱚᱝ, ᱞᱩᱯᱩᱝ᱾ ᱥᱩᱱᱩᱢ, ᱤᱥ ᱩ ᱮᱱ ᱩ ᱟᱢ, ᱥᱩᱱᱩᱢ᱾ ᱵᱩᱞᱩᱝ, ᱚᱵ ᱩ ᱚᱞ ᱩ ᱚᱝ, ᱵᱩᱞᱩᱝ᱾ ᱵᱩᱲᱦᱩ, ᱚᱵ ᱩ ᱮᱲ ᱤᱦ ᱩ, ᱵᱩᱲᱦᱩ᱾ ᱜᱩᱲᱜᱩ, ᱚᱜ ᱩ ᱮᱲ ᱚᱜ ᱩ, ᱜᱩᱲᱜᱩ᱾ ᱪᱩᱠᱲᱩᱡ, ᱩᱪ ᱩ ᱟᱠ ᱩᱬ ᱩ ᱟᱡ, ᱪᱩᱠᱲᱩᱡ᱾ ᱛᱩᱥᱠᱩᱡ, ᱚᱛ ᱩ ᱤᱥ ᱟᱠ ᱩ ᱟᱡ, ᱛᱩᱥᱠᱩᱡ᱾ ᱱᱚᱜᱼᱚᱭ ᱱᱚᱝᱠᱟ ᱱᱚᱣᱟ ᱨᱟᱦᱟ ᱟᱲᱟᱝ ᱩ ᱛᱮ ᱜᱟᱞᱟᱝ ᱜᱟᱵᱟᱱᱚᱜ ᱟᱹᱲᱟᱹ ᱠᱚᱫᱚ ᱱᱚᱜᱼᱚ ᱱᱚᱝᱠᱟ ᱟᱲᱟᱝᱚᱜᱼᱟ᱾ ᱤᱱᱟᱹ ᱛᱟᱭᱚᱢ ᱞᱟᱛᱟᱨ ᱨᱮᱵᱚᱱ ᱧᱮᱞᱟ, ᱥᱤᱢ ᱠᱚ ᱠᱩᱲᱠᱩᱪᱩᱫ ᱮᱫᱟ, ᱠᱟᱹᱦᱩ ᱠᱚ ᱠᱟᱦᱟ ᱮᱫᱟ, ᱩᱱᱠᱩ ᱫᱚᱠᱚ ᱠᱟᱹᱢᱤ ᱠᱟᱱᱟ, ᱟᱢ ᱦᱚᱸ ᱟᱞᱚᱢ ᱫᱩᱲᱩᱵ ᱠᱚᱜᱼᱟ᱾ ᱤᱱᱟᱹ ᱛᱟᱭᱚᱢ ᱱᱚᱣᱟ ᱥᱟᱦᱴᱟ ᱨᱮ ᱞᱟᱛᱟᱨ ᱩᱛᱟᱹᱨ ᱨᱮ ᱚᱞ ᱟᱠᱟᱱᱟ, ᱪᱩᱴᱩ ᱪᱩᱲᱩᱵ ᱪᱩᱲᱩᱵ, ᱟᱢ ᱫᱚ ᱵᱟᱢ ᱵᱚᱛᱚᱨᱚᱜ, ᱟᱢ ᱠᱩᱥᱤ ᱠᱩᱴᱩᱨ ᱠᱩᱴᱩᱨ, ᱡᱚᱛᱚᱣᱟᱜ ᱮᱢ ᱡᱚᱢ ᱡᱚᱝ᱾ ᱟᱨ ᱱᱚᱰᱮ ᱜᱮᱯᱮᱭᱟᱱᱟᱜ ᱥᱟᱦᱴᱟ ᱨᱮᱵᱚᱱ ᱧᱮᱞᱟ, ᱠᱩᱱᱩ ᱰᱟᱹᱨᱤ ᱜᱩᱯᱤ᱾ ᱠᱩᱱᱩ ᱰᱟᱹᱨᱤ ᱜᱩᱯᱤ ᱠᱟᱱᱟ, ᱯᱚᱛᱚᱵ ᱦᱚᱸᱭ ᱥᱟᱵ ᱟᱠᱟᱣᱟᱱᱟ, ᱩᱱᱤ ᱫᱚ ᱜᱩᱯᱤ ᱛᱩᱞᱩᱡ ᱦᱚᱸᱭ ᱯᱟᱲᱦᱟᱜᱼᱟ᱾ ᱤᱧ ᱦᱚᱸ ᱰᱟᱹᱨᱤᱧ ᱜᱩᱯᱤᱭᱟ, ᱯᱚᱛᱚᱵ ᱟᱨ ᱟᱜᱼᱥᱟᱨ ᱠᱚᱧ ᱤᱫᱤ ᱠᱟᱜᱼᱟ᱾ ᱠᱟᱹᱦᱩ ᱠᱚ ᱠᱩᱲᱤᱫ ᱠᱚ ᱦᱤᱡᱩᱜᱼᱟ ᱟᱨ ᱛᱩᱭᱩ ᱠᱚᱦᱚᱸ ᱠᱚ ᱦᱤᱡᱩᱜᱼᱟ, ᱩᱱᱠᱩᱧ ᱛᱩᱧ ᱫᱟᱨᱟᱢ ᱜᱚᱫ ᱠᱚᱣᱟ᱾ ᱴᱚᱜ ᱜᱚᱫᱚᱜ ᱟᱠᱚ ᱟᱹᱰᱤ ᱨᱟᱹᱥᱠᱟᱹ᱾ ᱟᱫᱚ ᱛᱤᱱᱤᱛ ᱫᱚᱢ ᱯᱟᱲᱦᱟᱣᱟ? ᱡᱟᱹᱦᱤᱫ ᱰᱟᱹᱨᱤ ᱠᱚ ᱟᱹᱛᱤᱧ ᱡᱚᱝᱟ, ᱩᱱᱤᱛᱤᱧ ᱯᱟᱲᱦᱟᱣ ᱵᱟᱲᱟ ᱜᱚᱫᱟ ᱟᱨ ᱰᱟᱹᱨᱤᱧ ᱟᱹᱪᱩᱨ ᱠᱚ ᱡᱚᱦᱚᱜ ᱫᱚ ᱚᱱᱟ ᱠᱚᱧ ᱩᱭᱦᱟᱹᱨ ᱵᱟᱲᱟᱭᱟ᱾ ᱟᱨ ᱱᱚᱣᱟ ᱞᱟᱛᱟᱨ ᱩᱛᱟᱹᱨ ᱨᱮ ᱦᱩᱰᱤᱧ ᱢᱟᱪᱷᱟ ᱚᱱᱚᱬᱦᱮ ᱞᱮᱠᱟ ᱚᱞ ᱟᱠᱟᱱᱟ, ᱚᱱᱟ ᱫᱚ ᱦᱩᱭᱩᱜ ᱠᱟᱱᱟ, ᱢᱩᱡ ᱠᱟᱹᱢᱤ ᱠᱩᱨᱩᱢᱩᱴᱩ, ᱩᱨᱩ ᱠᱟᱹᱢᱤ ᱟᱹᱴᱩ ᱯᱟᱹᱴᱩ, ᱩᱱᱠᱩ ᱛᱩᱞᱩᱡ ᱠᱟᱹᱢᱤ ᱦᱚᱲ ᱚᱠᱟ ᱦᱚᱸ ᱵᱟᱭ ᱯᱩᱪᱩᱡᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱟᱨᱦᱚᱸ ᱫᱟᱨᱟᱭ ᱵᱷᱤᱰᱤᱭᱳ ᱨᱮ ᱡᱟᱦᱟᱸ ᱜᱮ ᱥᱟᱨᱮᱡ ᱟᱠᱟᱱᱟ ᱚᱞ ᱪᱮᱢᱮᱫ ᱠᱷᱚᱱ, ᱚᱱᱟ ᱨᱮᱵᱚᱱ ᱧᱮᱞᱟ᱾ ᱡᱟᱦᱟᱸᱭ ᱠᱚᱜᱮ ᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾